ᱟᱹᱫᱤᱵᱟᱹᱥᱤ ᱥᱟᱨᱱᱟ ᱫᱷᱚᱨᱚᱢ ᱦᱚᱲ ᱦᱚᱯᱚᱱ ᱠᱚᱣᱟᱜ ᱞᱩᱜᱩᱵᱩᱨᱩ ᱜᱷᱟᱱᱴᱟ ᱵᱟᱲᱤ ᱥᱟᱨᱱᱟ ᱫᱷᱚᱨᱚᱢ ᱜᱟᱲ ᱞᱮᱠᱟᱱᱟᱜ ᱟᱨᱦᱚᱸ ᱫᱷᱚᱨᱚᱢ ᱜᱟᱲᱮᱢ ᱠᱷᱚᱡᱟᱨ ᱞᱮᱠᱷᱟᱱ ᱫᱚ ᱯᱚᱪᱷᱤᱢ ᱵᱟᱝᱜᱟᱞ ᱯᱚᱱᱚᱛ ᱯᱩᱨᱩᱞᱤᱭᱟᱹ ᱡᱤᱞᱟ ᱵᱷᱤᱛᱤᱨ ᱨᱮ ᱢᱮᱱᱟᱜ ᱟᱠᱟᱫ ᱡᱩᱜᱤ ᱵᱩᱨᱩ ᱥᱟᱨᱱᱟ ᱫᱷᱚᱨᱚᱢ ᱜᱟᱲ ᱢᱮᱱᱛᱮ ᱵᱟᱰᱟᱭᱚᱜᱼᱟ ᱟᱨᱮᱢ ᱧᱮᱞ ᱧᱟᱢᱟ᱾ ᱟᱵᱚᱨᱮᱱ ᱟᱹᱜᱤᱞ ᱦᱟᱯᱲᱟᱢ ᱥᱟᱶ ᱱᱤᱛᱱᱟᱝ ᱦᱟᱯᱲᱟᱢ ᱠᱚᱣᱟᱜ ᱢᱚᱪᱟ ᱠᱚᱨᱮ ᱠᱷᱚᱱ ᱟᱸᱡᱚᱢ ᱦᱮᱡ ᱟᱠᱟ ᱢᱮᱱᱟᱜᱼᱟ, ᱡᱩᱜᱤ ᱵᱩᱨᱩ ᱥᱟᱨᱱᱟ ᱫᱷᱚᱨᱚᱢ ᱜᱟᱲ ᱨᱮ ᱟᱵᱚᱨᱮᱱ ᱟᱹᱜᱤᱞ ᱟᱭᱳ ᱵᱟᱵᱟ ᱢᱮᱱᱫᱚ ᱯᱤᱞᱪᱩ ᱵᱟᱵᱟ ᱟᱨ ᱯᱤᱞᱪᱩ ᱟᱭᱳ ᱛᱤᱠᱤᱱ ᱫᱚ ᱫᱷᱤᱨᱤ ᱨᱩᱯ ᱨᱮ ᱡᱩᱜᱤ ᱵᱩᱨᱩ ᱨᱮᱠᱤᱱ ᱯᱟᱥᱟᱝ ᱠᱟᱛᱮ ᱱᱤᱛᱱᱟᱝ ᱦᱚᱸ ᱢᱮᱱᱟᱜ ᱟᱠᱟᱫ ᱠᱤᱱᱟ᱾ ᱱᱤᱛᱱᱟᱝ ᱥᱚᱥᱱᱚᱜ ᱥᱟᱶᱛᱟ ᱨᱮᱦᱚᱸ ᱯᱤᱞᱪᱩ ᱵᱟᱵᱟ ᱟᱨ ᱯᱤᱞᱪᱩ ᱟᱭᱳ ᱛᱤᱠᱤᱱ ᱯᱟᱥᱟᱝ ᱟᱠᱟᱱ ᱠᱤᱱ ᱚᱱᱟ ᱫᱷᱤᱨᱤ ᱡᱩᱜᱤ ᱵᱩᱨᱩ ᱥᱟᱨᱱᱟ ᱫᱷᱚᱨᱚᱢ ᱜᱟᱲ ᱨᱮ ᱧᱮᱞ ᱧᱟᱢᱚᱜ ᱠᱟᱱᱟ᱾ ᱟᱫᱚ ᱡᱚᱛᱚ ᱥᱮᱨᱢᱟ ᱜᱮ ᱥᱮᱨᱢᱟ ᱯᱩᱨᱟᱹᱣ ᱯᱷᱟᱹᱜᱩᱱ ᱵᱚᱸᱜᱟ ᱨᱮ ᱡᱩᱜᱤ ᱵᱩᱨᱩ ᱨᱮ ᱯᱤᱞᱪᱩ ᱵᱟᱵᱟ ᱟᱨ ᱯᱤᱞᱪᱩ ᱟᱭᱳ ᱛᱤᱠᱤᱱᱟᱜ ᱯᱟᱥᱟᱝ ᱫᱷᱤᱨᱤ ᱢᱩᱴᱷᱟᱹᱱ ᱨᱮ ᱵᱚᱸᱜᱟ ᱵᱩᱨᱩ ᱯᱮᱨᱮᱡ ᱩᱢᱟᱹᱲ ᱠᱟᱹᱢᱤ ᱦᱚᱨᱟ ᱵᱟᱨᱭᱟ ᱥᱟᱶᱛᱟᱨᱤ ᱥᱚᱝᱜᱚᱴᱷᱚᱱ ᱵᱟᱨᱦᱟ ᱫᱤᱥᱚᱢ ᱠᱷᱮᱨᱣᱟᱲ ᱥᱮᱢᱞᱮᱫ ᱟᱨ ᱢᱟᱹᱱᱢᱤ ᱥᱤᱨᱡᱚᱱ ᱡᱩᱜᱤ ᱵᱩᱨᱩ ᱡᱤᱭᱟᱹᱲ ᱡᱷᱟᱨᱱᱟ ᱜᱟᱶᱛᱟ ᱠᱤᱱ ᱯᱟᱦᱴᱟ ᱥᱮᱱ ᱠᱷᱚᱱ ᱵᱚᱪᱷᱚᱨ ᱥᱮᱨᱢᱟ ᱵᱚᱸᱜᱟ ᱵᱩᱨᱩ ᱯᱮᱨᱮᱡ ᱩᱢᱟᱹᱲ ᱯᱷᱟᱹᱜᱩᱱ ᱵᱚᱸᱜᱟ ᱨᱮ ᱥᱟᱨ ᱥᱟᱹᱜᱩᱱ ᱟᱠᱟ ᱥᱟᱹᱜᱩᱱᱚᱜ ᱠᱟᱱᱟ᱾ ᱱᱮᱥ ᱱᱚᱣᱟ ᱥᱮᱨᱢᱟ ᱦᱚᱸ ᱚᱱᱠᱟ ᱜᱮ ᱡᱩᱜᱤ ᱵᱩᱨᱩ ᱥᱟᱨᱱᱟ ᱫᱷᱚᱨᱚᱢ ᱜᱟᱲ ᱛᱟᱞᱟᱨᱮ ᱯᱤᱞᱪᱩ ᱵᱟᱵᱟ ᱯᱤᱞᱪᱩ ᱟᱭᱳ ᱛᱤᱠᱤᱱᱟᱜ ᱯᱟᱸᱡᱟ ᱯᱚᱨᱟᱭᱱᱤ ᱠᱚᱞᱮ ᱨᱮ ᱵᱚᱸᱜᱟ ᱵᱩᱨᱩ ᱠᱟᱹᱢᱤ ᱦᱚᱨᱟ ᱱᱤᱨᱚᱲ ᱢᱚᱱ ᱥᱟᱶ ᱱᱟᱭ ᱱᱟᱯᱟᱭ ᱛᱮᱜᱮ ᱥᱟᱨ ᱥᱟᱹᱜᱩᱱ ᱥᱟᱹᱛ ᱟᱠᱟᱱᱟ᱾ ᱱᱚᱣᱟ ᱵᱚᱸᱜᱟ ᱵᱩᱨᱩ ᱯᱮᱨᱮᱡ ᱩᱢᱟᱹᱲ ᱚᱠᱛᱚ ᱨᱮ ᱟᱭᱢᱟ ᱥᱟᱨᱱᱟ ᱫᱷᱚᱨᱚᱢ ᱫᱩᱞᱟᱹᱲᱤᱭᱟᱹ ᱥᱮᱴᱮᱨ ᱠᱚ ᱛᱟᱦᱮᱸᱭᱟ ᱥᱟᱶ᱾ ᱟᱫᱚ ᱫᱮᱞᱟ ᱵᱚᱱ ᱧᱮᱞᱟ ᱡᱩᱜᱤ ᱵᱩᱨᱩ ᱥᱟᱨᱱᱟ ᱫᱷᱚᱨᱚᱢ ᱜᱟᱲ ᱨᱮ ᱯᱤᱞᱪᱩ ᱵᱟᱵᱟ ᱟᱨ ᱯᱤᱞᱪᱩ ᱟᱭᱳ ᱛᱤᱠᱤᱱ ᱚᱠᱟ ᱞᱮᱠᱟ ᱫᱷᱤᱨᱤ ᱛᱟᱞᱟ ᱨᱮᱠᱤᱱ ᱯᱟᱥᱟᱝ ᱟᱠᱟᱱᱟ᱾ ᱯᱤᱞᱪᱩ ᱦᱟᱲᱟᱢ ᱯᱤᱞᱪᱩ ᱵᱩᱲᱦᱤ ᱵᱚᱸᱜᱟ ᱵᱩᱨᱩ ᱡᱟᱦᱟᱸ ᱞᱮ ᱥᱟᱯᱲᱟᱣ ᱮᱫᱟ, ᱵᱟᱨᱦᱟ ᱫᱤᱥᱚᱢ ᱠᱷᱮᱨᱣᱟᱞ ᱞᱟᱠᱪᱟᱨ ᱥᱮᱢᱞᱮᱫ ᱵᱚᱞᱚᱨᱟᱢᱯᱩᱨ, ᱡᱟᱦᱟᱸ ᱟᱞᱮᱭᱟᱜ ᱠᱩᱢᱩᱴ ᱠᱟᱱ ᱛᱟᱞᱮᱭᱟ, ᱚᱱᱟ ᱥᱮᱢᱞᱮᱫ ᱨᱮᱱ ᱥᱩᱛᱨᱮᱛ ᱜᱚᱢᱠᱮ ᱠᱟᱱᱟᱞᱮ᱾ ᱦᱮᱸ, ᱚᱱᱠᱟ ᱞᱮᱠᱟ ᱫᱚ ᱜᱚᱢᱠᱮ, ᱱᱚᱣᱟ ᱡᱟᱦᱟᱸ ᱯᱤᱞᱪᱩ ᱦᱟᱲᱟᱢ ᱯᱤᱞᱪᱩ ᱵᱩᱲᱦᱤ ᱢᱟᱱᱚᱛ ᱠᱟᱹᱢᱤ ᱦᱚᱨᱟ ᱯᱮ ᱮᱛᱚᱦᱚᱵ ᱟᱠᱟᱫᱟ, ᱚᱱᱟ ᱫᱚ ᱛᱤᱱ ᱥᱮᱨᱢᱟ ᱞᱮᱠᱟ ᱱᱮᱥ ᱜᱷᱟᱞᱚᱜ ᱮ? ᱦᱮᱸ ᱜᱚᱢᱠᱮ, ᱱᱚᱣᱟ ᱫᱚ ᱱᱮᱥ ᱜᱷᱟᱞᱚᱜ 9 ᱥᱮᱨᱢᱟ ᱦᱩᱭᱩᱜ ᱠᱟᱱ ᱛᱟᱞᱮᱭᱟ᱾ ᱚᱱᱠᱟ ᱞᱮᱠᱟ ᱫᱚ ᱯᱤᱞᱪᱩ ᱦᱟᱲᱟᱢ ᱥᱮ ᱯᱤᱞᱪᱩ ᱵᱩᱲᱦᱤ ᱢᱟᱱᱚᱛ ᱠᱟᱹᱢᱤ ᱦᱚᱨᱟ ᱢᱮᱱᱫᱚ ᱟᱵᱚ ᱫᱚ ᱢᱟᱹᱱᱢᱤ ᱥᱤᱨᱡᱚᱱ ᱠᱷᱚᱱ ᱟᱵᱚ ᱜᱟᱬᱟ ᱥᱮ ᱟᱵᱚ ᱦᱚᱲ ᱢᱟᱱᱣᱟ ᱫᱚ ᱠᱟᱱᱟ ᱵᱚᱱ᱾ ᱱᱚᱣᱟ ᱠᱟᱛᱷᱟ ᱛᱤᱱᱟᱹᱜ ᱡᱚᱛᱷᱟᱛᱟ? ᱟᱞᱮ ᱥᱟᱨᱱᱟ ᱢᱤᱰᱤᱭᱟ ᱡᱩᱫᱤ ᱵᱮᱱ ᱞᱟᱹᱭ ᱯᱚᱥᱟᱜ ᱟᱭᱟ, ᱮᱱᱠᱷᱟᱱ ᱫᱚ ᱯᱟᱞᱮ ᱫᱤᱥᱚᱢ ᱦᱚᱲ ᱱᱚᱣᱟ ᱠᱚ ᱟᱵᱚᱣᱟᱜ ᱥᱟᱸᱫᱮᱥ ᱠᱚ ᱧᱟᱢ ᱞᱮᱠᱷᱟᱱ ᱟᱹᱰᱤ ᱠᱩᱥᱤ ᱨᱟᱹᱥᱠᱟᱹ ᱠᱚ ᱵᱩᱡᱷᱟᱹᱣᱟ᱾ ᱱᱚᱣᱟ ᱠᱩᱠᱞᱤ ᱢᱤᱫ ᱵᱟᱨ ᱠᱟᱛᱷᱟ ᱥᱟᱨᱱᱟ ᱢᱤᱰᱤᱭᱟ ᱟᱵᱮᱱ ᱴᱷᱮᱱᱮ ᱟᱨᱫᱟᱥ ᱠᱟᱱᱟ᱾ ᱠᱟᱛᱷᱟ ᱫᱚ ᱡᱚᱛᱷᱟᱛ ᱠᱟᱛᱷᱟ ᱜᱮᱵᱮᱱ ᱞᱟᱹᱭ ᱦᱚᱪᱚ ᱠᱟᱫᱟ᱾ ᱛᱚ ᱠᱟᱛᱷᱟ ᱫᱚ ᱱᱚᱣᱟ ᱦᱩᱭᱩᱜ ᱠᱟᱱᱟ, ᱛᱮᱦᱮᱧ ᱟᱹᱞᱤᱧ ᱫᱚ ᱪᱮᱫᱟᱜ ᱞᱤᱧ ᱯᱨᱚᱢᱟᱱᱟ, ᱟᱵᱚᱨᱮᱱ ᱯᱨᱚᱛᱛᱮᱠᱴᱤ ᱟᱛᱳ ᱨᱮ ᱥᱮ ᱟᱵᱚᱨᱮᱱ ᱦᱟᱯᱲᱟᱢ ᱠᱚ, ᱟᱵᱚᱨᱮᱱ ᱢᱟᱨᱮ ᱦᱚᱲ ᱵᱚᱱ ᱠᱩᱞᱤ ᱠᱚᱣᱟ ᱯᱤᱞᱪᱩ ᱦᱟᱲᱟᱢ ᱯᱤᱞᱪᱩ ᱵᱩᱲᱦᱤ ᱠᱚᱣᱟᱜ ᱠᱟᱛᱷᱟ, ᱮᱸᱰᱮᱠᱷᱟᱱ ᱜᱮᱛᱚ ᱵᱚᱱ ᱵᱩᱡᱟ ᱱᱚᱣᱟ ᱫᱚ ᱥᱟᱹᱨᱤ ᱥᱮ ᱮᱲᱮ ᱠᱟᱱᱟ᱾ ᱟᱨ ᱛᱮᱦᱮᱧ ᱱᱚᱜᱼᱚᱭ ᱡᱮ ᱡᱩᱜᱤ ᱵᱩᱨᱩ ᱨᱮᱠᱤᱱ ᱥᱤᱫᱷᱟᱹᱣ ᱟᱠᱟᱱ ᱥᱟᱨᱱᱟ ᱫᱷᱚᱨᱚᱢ ᱜᱟᱲ, ᱡᱟᱦᱟᱸ ᱨᱮᱫᱚ ᱟᱹᱠᱤᱞ ᱥᱤᱨᱡᱚᱱ ᱟᱭᱳ ᱵᱟᱵᱟ ᱯᱤᱞᱪᱩ ᱦᱟᱲᱟᱢ ᱯᱤᱞᱪᱩ ᱵᱩᱲᱦᱤ ᱚᱸᱰᱮ ᱧᱮᱞ ᱡᱚᱝ ᱞᱮᱠᱟᱱ ᱥᱮ ᱧᱮᱞᱚᱜ ᱡᱚᱝ ᱞᱮᱠᱟᱱ ᱥᱮ ᱟᱸᱡᱚᱢ ᱡᱚᱝ ᱞᱮᱠᱟᱱ ᱦᱚᱸ ᱚᱸᱰᱮ ᱵᱚᱸᱜᱟ ᱵᱩᱨᱩ ᱦᱩᱭᱩᱜ ᱠᱟᱱᱟ᱾ ᱟᱫᱚ ᱚᱱᱟᱛᱮ ᱱᱚᱣᱟ ᱫᱚ ᱡᱚᱛᱷᱟᱛ ᱠᱟᱱ ᱜᱮᱭᱟ, ᱪᱮᱫᱟᱜ ᱥᱮ ᱟᱵᱚᱣᱟᱜ ᱵᱤᱱᱛᱤ ᱵᱟᱠᱷᱮᱬ, ᱟᱵᱚᱣᱟᱜ ᱠᱟᱹᱦᱱᱤ ᱠᱩᱫᱩᱢ ᱨᱮ ᱯᱤᱞᱪᱩ ᱦᱟᱲᱟᱢ ᱯᱤᱞᱪᱩ ᱵᱩᱲᱦᱤᱭᱟᱜ ᱠᱟᱛᱷᱟ ᱢᱮᱱᱟᱜ ᱛᱟᱵᱚᱱᱟ᱾ ᱥᱟᱶ ᱥᱟᱶᱛᱮ ᱟᱵᱚᱨᱮᱱ ᱦᱟᱲᱟᱢ ᱠᱚ ᱡᱟᱦᱟᱸᱭ ᱜᱮᱵᱚᱱ ᱠᱩᱞᱤᱭᱮᱭᱟ, ᱩᱱᱤᱜᱮ ᱱᱚᱣᱟ ᱠᱟᱛᱷᱟ ᱫᱚᱭ ᱞᱟᱹᱭ ᱟᱵᱚᱱᱟ ᱡᱮ ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱠᱷᱚᱱ ᱵᱚᱱ ᱥᱤᱨᱡᱟᱹᱣ ᱟᱠᱟᱱᱟ᱾ ᱟᱹᱰᱤ ᱥᱟᱭ ᱥᱟᱭ ᱥᱟᱨᱦᱟᱣ ᱜᱚᱢᱠᱮ᱾ ᱛᱮᱦᱮᱧ ᱟᱵᱚ ᱚᱱᱤᱞ ᱪᱚᱱᱫᱨᱚ ᱞᱟᱹᱭ ᱵᱩᱴᱟᱹ ᱟᱫ ᱵᱚᱱᱟ ᱡᱮ ᱟᱵᱚ ᱫᱚ ᱚᱠᱟ ᱠᱷᱚᱱ ᱵᱚᱱ ᱥᱤᱨᱡᱚᱱ ᱟᱠᱟᱱᱟ ᱥᱮ ᱚᱠᱟ ᱞᱮᱠᱟ ᱨᱮᱵᱚᱱ ᱥᱤᱨᱡᱚᱱ ᱟᱠᱟᱱᱟ ᱥᱮ ᱚᱠᱟ ᱠᱷᱚᱱ ᱵᱚᱱ ᱦᱮᱡ ᱟᱠᱟᱱᱟ᱾ ᱟᱨ ᱚᱱᱠᱟ ᱞᱮᱠᱟ ᱫᱚ ᱟᱵᱚ ᱥᱤᱨᱡᱚᱱ ᱛᱟᱭᱚᱢ ᱠᱷᱚᱱ ᱫᱚ ᱟᱹᱞᱤᱧᱟᱜ ᱢᱮᱱ ᱥᱮ ᱥᱟᱨᱱᱟ ᱢᱤᱰᱤᱭᱟ ᱦᱟᱜ ᱢᱮᱱ ᱫᱚ ᱟᱵᱚ ᱫᱚ ᱥᱤᱨᱡᱚᱱ ᱛᱟᱭᱚᱢ ᱠᱷᱚᱱ ᱜᱮ ᱡᱟᱦᱟᱸ ᱫᱷᱚᱨᱚᱢ ᱵᱚᱱ ᱞᱟᱭᱚᱜ ᱠᱟᱱᱟ ᱥᱮ ᱱᱤᱥᱴᱟᱹ ᱯᱩᱥᱴᱟᱹ ᱟᱵᱚᱨᱮᱱ ᱮᱭᱟᱭ ᱠᱚᱲᱟ ᱮᱭᱟᱭ ᱠᱩᱲᱤ ᱡᱟᱦᱟᱸ ᱫᱚ ᱟᱜᱼᱥᱟᱨ ᱠᱚ ᱛᱮᱨᱟᱝ ᱞᱮᱜᱼᱟ, ᱚᱱᱟ ᱦᱚᱸ ᱵᱟᱝᱢᱟ ᱞᱟᱹᱭᱟᱠᱚ ᱥᱮᱞᱤᱧ ᱵᱟᱰᱟᱭᱟ᱾ ᱱᱚᱰᱮ ᱜᱮ ᱟᱵᱚ ᱡᱟᱦᱟᱸ ᱫᱚᱠᱚ ᱞᱟᱹᱭᱟ ᱡᱩᱜᱤ ᱵᱩᱨᱩ ᱨᱮᱜᱮ ᱵᱟᱝᱢᱟ ᱠᱚ ᱚᱱᱟ ᱵᱩᱴᱟᱹ ᱠᱟᱛᱷᱟ ᱠᱚ ᱫᱚ ᱢᱮᱱᱟᱜᱼᱟ ᱯᱟᱞᱮ᱾ ᱦᱮᱸ, ᱠᱟᱛᱷᱟ ᱫᱚ ᱱᱚᱣᱟ ᱫᱚ ᱡᱚᱛᱷᱟᱛ ᱞᱮᱠᱟ ᱜᱮᱭᱟ᱾ ᱱᱚᱜᱼᱚᱭ ᱡᱮ ᱟᱵᱚ ᱱᱚᱣᱟ ᱜᱚᱴᱟ ᱥᱤᱧᱚᱛ ᱫᱤᱥᱚᱢ ᱨᱮ ᱡᱚᱠᱷᱚᱱ ᱜᱮ ᱟᱵᱚᱨᱮᱱ ᱯᱤᱞᱪᱩ ᱦᱟᱲᱟᱢ ᱯᱤᱞᱪᱩ ᱵᱩᱲᱦᱤ ᱱᱚᱣᱟ ᱡᱩᱜᱤ ᱵᱩᱨᱩ ᱨᱮ ᱠᱤᱱ ᱥᱤᱫᱷᱟᱹᱣ ᱟᱠᱟᱱᱟ᱾ ᱱᱚᱰᱮ ᱫᱚ ᱵᱟᱥᱛᱚᱵ ᱪᱤᱛᱟᱹᱨ ᱞᱮᱠᱟᱜᱮ ᱚᱸᱰᱮ ᱫᱚ ᱧᱮᱞ ᱡᱚᱝ ᱞᱮᱠᱟᱱᱟᱜ ᱜᱮ ᱢᱮᱱᱟᱜᱼᱟ᱾ ᱟᱨ ᱡᱟᱦᱟᱸ ᱡᱟᱦᱟᱸ ᱯᱟᱹᱦᱤᱞ ᱜᱷᱚᱴᱚᱱᱟ ᱠᱚ ᱜᱷᱚᱴᱟᱣ ᱟᱠᱟᱱᱟ, ᱚᱱᱟ ᱛᱚ ᱥᱟᱱᱟᱢ ᱞᱮᱠᱟᱱᱟᱜ ᱜᱮ ᱦᱮᱱᱟᱜᱼᱟ᱾ ᱚᱱᱟᱛᱮ ᱟᱹᱞᱤᱧ ᱞᱤᱧ ᱢᱮᱱᱟ, ᱟᱨ ᱮᱴᱟᱜ ᱦᱚᱲ ᱠᱚᱦᱚᱸ ᱠᱚ ᱯᱨᱚᱢᱟᱱ ᱮᱫᱟ, ᱵᱟᱝᱢᱟ ᱱᱚᱣᱟ ᱵᱟᱝᱜᱟᱞ ᱯᱚᱱᱚᱛ ᱯᱩᱨᱩᱞᱤᱭᱟᱹ ᱰᱤᱥᱴᱨᱤᱠᱴ ᱨᱮ ᱵᱚᱞᱨᱟᱢᱯᱩᱨ ᱛᱷᱟᱱᱟ ᱨᱮ ᱜᱮᱲᱣᱟ ᱜᱨᱟᱢ ᱯᱚᱧᱪᱟᱭᱮᱛ ᱨᱮ ᱢᱮᱱᱟᱜ ᱟᱠᱟᱫ ᱯᱩᱨᱩᱵᱵᱟᱡᱽ ᱟᱛᱳ ᱨᱮ ᱡᱩᱜᱤ ᱵᱩᱨᱩ, ᱚᱱᱟ ᱡᱩᱜᱤ ᱵᱩᱨᱩ ᱨᱮᱜᱮ ᱟᱵᱚᱨᱮᱱ ᱟᱹᱜᱤᱞ ᱥᱤᱨᱡᱚᱱ ᱦᱟᱲᱟᱢ ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚᱠᱤᱱ ᱥᱤᱫᱷᱟᱹᱣ ᱟᱠᱟᱱᱟ᱾ ᱟᱨ ᱚᱱᱟᱛᱮ ᱥᱟᱱᱟᱢ ᱥᱮᱨᱢᱟ ᱨᱮᱱᱟᱜ ᱜᱮ ᱱᱚᱝᱠᱟ ᱯᱷᱟᱹᱜᱩᱱ ᱠᱩᱱᱟᱹᱢᱤ ᱨᱮ ᱟᱵᱚᱨᱮᱱ ᱦᱚᱲ ᱜᱚᱴᱟ ᱵᱤᱦᱟᱨ, ᱵᱮᱝᱜᱚᱞ, ᱩᱲᱤᱥᱥᱟ, ᱟᱥᱟᱢ ᱠᱷᱚᱱ ᱠᱚᱢ ᱵᱮᱥᱤ ᱠᱟᱛᱮ ᱠᱚ ᱥᱮᱴᱮᱨᱚᱜᱼᱟ ᱟᱨ ᱩᱱᱠᱩ ᱫᱚ ᱧᱮᱞ ᱠᱟᱛᱮ ᱠᱚ ᱯᱨᱚᱢᱟᱱ ᱮᱫᱟ᱾ ᱚᱱᱟ ᱛᱮᱞᱤᱧ ᱢᱮᱱ ᱮᱫᱟ, ᱱᱚᱣᱟ ᱫᱚ ᱡᱚᱛᱷᱟᱛ ᱜᱮᱭᱟ᱾ ᱦᱮᱸ ᱜᱚᱢᱠᱮ, ᱟᱨ ᱢᱤᱫ ᱵᱟᱨ ᱠᱩᱠᱞᱤ ᱟᱹᱞᱤᱧᱟᱜ ᱢᱮᱱᱟᱜᱼᱟ, ᱡᱟᱦᱟᱸ ᱫᱚ ᱟᱵᱚ ᱱᱚᱰᱮ ᱱᱩᱠᱩ ᱠᱷᱮᱨᱣᱟᱞ ᱦᱚᱯᱚᱱ ᱥᱮ ᱢᱟᱹᱱᱢᱤ ᱦᱚᱯᱚᱱ ᱟᱹᱰᱤ ᱩᱛᱟᱹᱨ ᱜᱮᱞᱤᱧ ᱧᱮᱞᱮᱫ ᱠᱚᱣᱟ᱾ ᱛᱚ ᱱᱩᱠᱩ ᱫᱚ ᱠᱷᱟᱹᱞᱤ ᱵᱟᱝᱜᱟᱞ ᱯᱚᱱᱚᱛ ᱠᱷᱚᱱ ᱜᱮᱠᱚ ᱦᱮᱡ ᱥᱮᱴᱮᱨ ᱟᱠᱟᱱᱟ ᱥᱮ ᱟᱨᱦᱚᱸ ᱱᱟᱱᱟ ᱦᱩᱱᱟᱹᱨ ᱯᱚᱱᱚᱛ ᱠᱷᱚᱱ ᱠᱚ ᱦᱮᱡ ᱥᱮᱴᱮᱨ ᱟᱠᱟᱱᱟ? ᱱᱚᱣᱟ ᱠᱟᱛᱷᱟ ᱠᱚᱦᱚᱸ ᱡᱩᱫᱤ ᱢᱤᱫ ᱠᱟᱛᱷᱟ ᱵᱮᱱ ᱥᱟᱨᱥᱟᱣ ᱫᱟᱲᱮᱭᱟᱞᱮᱭᱟ, ᱮᱱᱠᱷᱟᱱ ᱫᱚ ᱟᱨᱦᱚᱸ ᱟᱹᱰᱤ ᱱᱟᱯᱟᱭ ᱥᱮ ᱟᱹᱰᱤ ᱠᱩᱥᱤ ᱨᱟᱹᱥᱠᱟᱹ ᱥᱟᱱᱟᱢ ᱜᱮ ᱵᱩᱡᱷᱟᱹᱣᱟ᱾ ᱦᱮᱸ, ᱱᱚᱰᱮ ᱫᱚ ᱠᱷᱟᱹᱞᱤ ᱵᱟᱝᱜᱟᱞ ᱯᱚᱱᱚᱛ ᱨᱮᱱ ᱠᱚᱠᱚ ᱦᱮᱡ ᱟᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱱᱚᱰᱮ ᱫᱚ ᱦᱚᱭᱛᱳ ᱠᱚᱢ ᱵᱮᱥᱤ ᱠᱟᱛᱮ ᱮᱴᱟᱜ ᱮᱴᱟᱜ ᱡᱷᱟᱲᱠᱷᱚᱸᱰ, ᱱᱚᱰᱮ ᱥᱩᱨ ᱡᱟᱯᱟᱜ ᱨᱮ ᱦᱮᱱᱟᱜ ᱡᱷᱟᱲᱠᱷᱚᱸᱰ, ᱥᱟᱶ ᱥᱟᱶᱛᱮ ᱱᱚᱰᱮ ᱩᱲᱤᱥᱥᱟ, ᱛᱟᱨᱯᱚᱨᱮ ᱵᱤᱦᱟᱨ, ᱱᱚᱣᱟ ᱠᱚᱨᱮ ᱠᱷᱚᱱ ᱦᱚᱸ ᱟᱵᱚᱨᱮᱱ ᱦᱚᱲ ᱠᱚ ᱦᱤᱡᱩᱜ ᱛᱟᱵᱚᱱᱟ᱾ ᱟᱹᱰᱤ ᱥᱟᱭ ᱥᱟᱭ ᱥᱟᱨᱦᱟᱣ ᱚᱱᱤᱞ ᱪᱚᱱᱫᱨᱚ ᱢᱟᱱᱰᱤ᱾ ᱛᱩᱢᱟᱹᱞ ᱨᱮ ᱠᱮᱢᱨᱟᱢᱮᱱ ᱥᱚᱧᱡᱚᱭ ᱥᱟᱶ ᱥᱟᱨᱱᱟ ᱢᱤᱰᱤᱭᱟ ᱰᱚᱜᱚᱨᱤᱭᱟᱹ ᱨᱚᱬᱡᱤᱛ ᱥᱚᱨᱮᱱ, ᱯᱩᱨᱩᱞᱤᱭᱟᱹ᱾